ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱚᱝᱠᱟ ᱠᱟᱛᱷᱟ ᱟᱹᱜᱩ ᱠᱟᱛᱮ ᱟᱯᱮ ᱠᱚ ᱥᱟᱢᱟᱝ ᱨᱤᱧ ᱥᱮᱴᱮᱨ ᱟᱠᱟᱱᱟ, ᱡᱟᱦᱟᱸ ᱠᱟᱛᱷᱟ ᱟᱹᱰᱤ ᱫᱤᱱ ᱠᱷᱚᱱ ᱤᱧᱟᱹᱜ ᱵᱚᱦᱚᱜ ᱨᱮ ᱥᱴᱨᱟᱭᱤᱠᱚᱜ ᱠᱟᱱ ᱛᱟᱦᱮᱸᱜᱼᱟ, ᱩᱭᱦᱟᱹᱨᱮᱫ ᱛᱟᱦᱮᱸᱜ ᱤᱧ ᱡᱟᱦᱟᱸ ᱛᱤᱥ ᱜᱮ ᱢᱤᱫ ᱫᱤᱱ ᱦᱤᱞᱳᱜ ᱱᱚᱣᱟ ᱠᱟᱛᱷᱟ ᱫᱚ ᱫᱤᱥᱚᱢ ᱦᱚᱲ ᱥᱟᱢᱟᱝ ᱨᱤᱧ ᱟᱹᱜᱩᱭ ᱜᱮᱭᱟ᱾ ᱟᱨ ᱛᱮᱦᱮᱧ ᱚᱱᱟ ᱚᱠᱛᱚ ᱥᱮᱴᱮᱨ ᱟᱠᱟᱱᱟ ᱵᱷᱤᱰᱤᱭᱳ ᱵᱮᱱᱟᱣ ᱵᱟᱠᱷᱨᱟ᱾ ᱛᱮᱦᱮᱧ ᱟᱯᱮ ᱠᱚ ᱥᱟᱢᱟᱝ ᱨᱮ ᱱᱚᱣᱟ ᱠᱟᱛᱷᱟᱧ ᱞᱟᱹᱭ ᱥᱚᱫᱚᱨ ᱞᱟᱹᱜᱤᱫᱼᱟ᱾ ᱡᱩᱫᱤ ᱴᱷᱤᱠ ᱟᱠᱟᱱᱟ ᱦᱟᱸᱜ, ᱵᱮᱥ ᱠᱟᱛᱷᱟ ᱜᱮ, ᱡᱩᱫᱤ ᱵᱷᱩᱞ ᱟᱠᱟᱱᱟ, ᱚᱱᱟ ᱫᱚ ᱦᱟᱸᱜ ᱟᱯᱮ ᱥᱟᱡᱮᱥᱚᱱ ᱮᱢ ᱛᱟᱵᱚᱱ ᱯᱮ ᱠᱚᱢᱮᱱᱴ ᱥᱮᱠᱥᱚᱱ ᱨᱮ, ᱛᱤᱱᱟᱹᱜ ᱵᱷᱩᱞ ᱛᱤᱱᱟᱹᱜ ᱴᱷᱤᱠ᱾ ᱪᱮᱫᱟᱜ ᱥᱮ ᱢᱟᱭᱤᱱᱰ ᱨᱮ ᱥᱴᱨᱟᱭᱤᱠ ᱟᱠᱟᱱᱟ, ᱚᱱᱟ ᱠᱷᱟᱹᱛᱤᱨ ᱵᱟᱹᱧ ᱥᱟᱢᱵᱲᱟᱣ ᱫᱟᱲᱮᱭᱟᱜ ᱠᱟᱱᱟ, ᱱᱚᱣᱟ ᱠᱟᱛᱷᱟ ᱫᱚᱧ ᱞᱟᱹᱭ ᱥᱚᱫᱚᱨ ᱜᱮᱭᱟ᱾ ᱛᱚ ᱛᱤᱱᱟᱹᱜ ᱫᱤᱱ ᱦᱩᱭᱱᱟ, ᱛᱤᱱᱟᱹᱜ ᱫᱤᱱ ᱫᱚ ᱵᱟᱝᱟ, ᱟᱹᱰᱤ ᱫᱤᱱ ᱠᱷᱚᱡ ᱜᱮ, ᱟᱨ ᱵᱟᱝ ᱛᱮᱦᱮᱧ ᱜᱟᱯᱟ ᱦᱚᱸ ᱢᱤᱢᱤᱫᱴᱟᱝ ᱦᱚᱲ ᱟᱹᱛᱩ ᱫᱤᱥᱚᱢ ᱨᱮ ᱱᱚᱝᱠᱟᱱ ᱦᱚᱲ ᱢᱮᱱᱟᱜ ᱠᱚᱣᱟ, ᱟᱵᱚ ᱞᱮᱠᱟᱱ ᱠᱚ, ᱡᱟᱦᱟᱸᱭ ᱠᱚ ᱮᱡᱩᱠᱮᱴᱮᱰ ᱟᱱᱮᱢᱯᱞᱚᱭ ᱡᱟᱦᱟᱸᱭ ᱵᱚᱱ ᱢᱮᱛᱟ ᱠᱚ ᱠᱟᱱᱟ, ᱢᱮᱱᱫᱚ ᱩᱱᱠᱩ ᱫᱚᱠᱚ ᱚᱞ ᱯᱟᱲᱦᱟᱣ ᱟᱠᱟᱱᱟ, ᱡᱟᱦᱟᱸ ᱛᱤᱱᱟᱹᱜ ᱜᱮ ᱦᱟᱸᱜ ᱠᱚ ᱚᱞ ᱯᱟᱲᱦᱟᱣ ᱟᱠᱟᱱᱟ, ᱢᱮᱱᱠᱷᱟᱱ ᱡᱚᱵ ᱠᱚᱫᱚ, ᱪᱟᱹᱠᱨᱤ ᱠᱚᱫᱚ ᱵᱟᱠᱚ ᱧᱟᱢ ᱠᱟᱜᱼᱟ ᱚᱱᱠᱟᱱ ᱦᱚᱲ᱾ ᱛᱚ ᱢᱮᱱ ᱫᱚ ᱦᱟᱸᱜ ᱟᱹᱞᱤᱧ ᱞᱮᱠᱟᱱ ᱠᱚ, ᱟᱵᱚ ᱫᱚᱵᱚᱱ ᱚᱞ ᱯᱟᱲᱦᱟᱣ ᱟᱠᱟᱱᱟ, ᱪᱟᱹᱠᱨᱤ ᱠᱚᱫᱚ ᱵᱟᱵᱚᱱ ᱧᱟᱢ, ᱱᱚᱝᱠᱟᱱ ᱦᱚᱲ ᱟᱹᱰᱤᱜᱟᱱ ᱦᱮᱱᱟᱜ ᱠᱚᱣᱟ ᱟᱹᱛᱩ ᱫᱤᱥᱚᱢ ᱨᱮ᱾ ᱛᱚ ᱚᱱᱠᱟᱱ ᱦᱚᱲ ᱱᱤᱛ ᱫᱷᱟᱹᱵᱤᱡ ᱦᱚᱸ ᱟᱹᱰᱤᱜᱟᱱ ᱦᱚᱲ ᱴᱷᱮᱡ ᱱᱚᱝᱠᱟᱱ ᱠᱚᱥᱪᱮᱱ ᱫᱚᱠᱚ ᱟᱸᱡᱚᱢ ᱜᱮᱭᱟ, "ᱭᱟ ᱵᱟᱹᱵᱩ, ᱟᱢ ᱫᱚ ᱯᱷᱚᱨᱢ ᱠᱚᱫᱚᱢ ᱯᱚᱠᱟᱣ ᱵᱟᱲᱟᱭᱮᱫᱼᱟ ᱥᱮ ᱵᱟᱝᱟ? ᱭᱟ ᱵᱟᱹᱵᱩ, ᱟᱢ ᱫᱚ ᱪᱟᱹᱠᱨᱤ ᱫᱚᱢ ᱧᱟᱢᱟ ᱥᱮ ᱵᱟᱝᱟ? ᱭᱟ ᱵᱟᱹᱵᱩ, ᱟᱢᱟᱜ ᱵᱚᱭᱚᱥ ᱛᱤᱱᱟᱹᱜ ᱦᱩᱭᱱᱟ? ᱪᱟᱹᱠᱨᱤ ᱠᱚ ᱰᱮᱴ ᱠᱚ ᱯᱟᱨᱚᱢᱚᱜ ᱠᱟᱱᱟ ᱪᱮᱛᱟ, ᱵᱚᱭᱚᱥ ᱰᱮᱴ ᱠᱚ, ᱪᱟᱹᱠᱨᱤ ᱠᱚ ᱯᱚᱠᱟᱣ ᱵᱟᱲᱟᱭ ᱢᱮ ᱟᱨ ᱪᱟᱹᱠᱨᱤ ᱢᱮ᱾" ᱱᱚᱜᱼᱚᱭ ᱱᱚᱝᱠᱟᱱ ᱠᱚᱥᱪᱮᱱ ᱟᱹᱰᱤᱜᱟᱱ ᱦᱤᱡᱩᱜ ᱜᱮᱭᱟ ᱟᱹᱰᱤᱜᱟᱱ ᱦᱚᱲ ᱴᱷᱮᱡ ᱠᱷᱚᱡ᱾ ᱱᱤᱛᱚᱜ ᱫᱷᱟᱹᱵᱤᱡ ᱦᱚᱸ, ᱤᱵᱷᱮᱱ ᱱᱤᱛᱚᱜ ᱫᱷᱟᱹᱵᱤᱡ ᱦᱚᱸ ᱤᱧ ᱠᱚ ᱢᱤᱛᱟᱹᱧ ᱜᱮᱭᱟ ᱢᱤᱢᱤᱫᱴᱟᱝ ᱦᱚᱲ, "ᱭᱟ, ᱟᱢ ᱫᱚᱢ ᱪᱟᱹᱠᱨᱤᱭᱟ ᱥᱮ ᱵᱟᱝᱟ?" ᱛᱚ ᱟᱨ ᱠᱤᱪᱷᱩ ᱜᱟᱱ ᱠᱚ ᱞᱟᱹᱭᱟ, "ᱭᱟ, ᱦᱳᱭ, ᱤᱭᱩᱴᱩᱵᱽ ᱮᱢ ᱪᱟᱹᱞᱩᱭᱮᱫᱼᱟ, ᱴᱷᱤᱠ ᱜᱮᱭᱟ, ᱚᱱᱟ ᱫᱚ ᱢᱤᱫ ᱥᱮᱱ ᱛᱮ ᱴᱷᱤᱠ ᱜᱮᱭᱟ, ᱢᱮᱱᱠᱷᱟᱱ ᱯᱷᱳᱱ ᱠᱚ ᱵᱟᱢ ᱯᱚᱠᱟᱭᱮᱫᱼᱟ, ᱢᱤᱫᱴᱟᱝ ᱡᱟᱦᱟᱱᱟᱜ ᱜᱮ ᱢᱤᱫᱴᱟᱝ ᱪᱟᱹᱠᱨᱤᱭ ᱢᱮ, ᱪᱟᱹᱠᱨᱤ ᱞᱮᱠᱷᱟᱱ ᱞᱟᱭᱤᱯᱷ ᱴᱟᱭᱤᱢ ᱯᱩᱭᱥᱟᱹᱢ ᱧᱟᱢᱟ᱾" ᱛᱚ ᱱᱚᱜᱼᱚᱭ ᱱᱚᱝᱠᱟᱱ ᱠᱚᱥᱪᱮᱱ ᱟᱹᱰᱤᱜᱟᱱ ᱦᱤᱡᱩᱜᱼᱟ᱾ ᱤᱧ ᱛᱮᱦᱮᱧ ᱯᱩᱨᱟᱹ ᱠᱞᱤᱭᱟᱨ ᱜᱚᱫ ᱠᱟᱯᱮᱭᱟᱹᱧ ᱡᱮ ᱪᱟᱹᱠᱨᱤ ᱫᱚ ᱪᱮᱫ ᱠᱷᱟᱹᱛᱤᱨ ᱵᱚᱱ ᱪᱟᱹᱠᱨᱤᱭᱟ ᱟᱨ ᱮᱴᱟᱜ ᱠᱟᱹᱢᱤ ᱪᱮᱫ ᱠᱷᱟᱹᱛᱤᱨ ᱵᱚᱱ ᱠᱟᱹᱢᱤᱭᱟ, ᱚᱱᱟ ᱯᱩᱨᱟᱹᱧ ᱠᱞᱤᱭᱟᱨ ᱯᱮᱭᱟ᱾ ᱡᱚᱛᱚᱱᱟᱜ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱛᱚ ᱱᱚᱜᱼᱚᱭ ᱱᱚᱝᱠᱟᱱ ᱢᱮᱱᱫᱚ ᱜᱤᱫᱽᱨᱟᱹ ᱠᱷᱚᱡ ᱜᱮ ᱟᱵᱚᱣᱟᱜ ᱢᱟᱭᱤᱱᱰ ᱨᱮᱫᱚ ᱠᱚ ᱥᱮᱴ ᱮᱜᱼᱟ ᱡᱮ ᱡᱤᱵᱚᱱ ᱨᱮ ᱡᱩᱫᱤ ᱡᱟᱦᱟᱸᱭ ᱚᱞ ᱯᱟᱲᱦᱟᱜ ᱠᱟᱱᱟᱭ, ᱩᱱᱤ ᱫᱚ ᱪᱟᱹᱠᱨᱤ ᱛᱮᱜᱮ ᱦᱩᱭ ᱟᱭᱟ᱾ ᱡᱤᱵᱚᱱ ᱨᱮ ᱡᱩᱫᱤ ᱡᱟᱦᱟᱸᱭ ᱚᱞ ᱯᱟᱲᱦᱟᱜ ᱠᱟᱱᱟᱭ, ᱩᱱᱤ ᱫᱚ ᱪᱟᱹᱠᱨᱤ ᱛᱮᱜᱮ ᱦᱩᱭ ᱟᱭᱟ᱾ ᱡᱟᱦᱟᱱ ᱪᱟᱹᱠᱨᱤ ᱜᱮ, ᱩᱱᱤ ᱯᱤᱭᱚᱱ ᱪᱟᱹᱠᱨᱤ ᱦᱩᱭᱮᱱ, 5000 ᱵᱟᱞᱟ ᱫᱚᱨᱢᱟ ᱦᱩᱭᱮᱱ, 3000 ᱵᱟᱞᱟ ᱫᱚᱨᱢᱟ ᱦᱩᱭᱮᱱ, 10,000 ᱵᱟᱞᱟ ᱫᱚᱨᱢᱟ ᱦᱩᱭᱮᱱ, 15-20 ᱦᱟᱡᱟᱨ ᱵᱟᱞᱟ ᱫᱚᱨᱢᱟ ᱦᱩᱭᱮᱱ, ᱚᱱᱟ ᱫᱚ ᱢᱮᱴᱟᱨ ᱫᱚ ᱵᱟᱝ ᱠᱟᱱᱟ᱾ ᱢᱮᱱᱠᱷᱟᱱ ᱢᱮᱴᱟᱨ ᱫᱚ ᱱᱚᱣᱟ ᱠᱟᱱᱟ, ᱪᱟᱹᱠᱨᱤ ᱞᱟᱹᱠᱛᱤ᱾ ᱟᱢ ᱯᱤᱭᱚᱱ ᱦᱚᱸ ᱡᱩᱫᱤᱢ ᱪᱟᱹᱠᱨᱤᱭᱟ 5000, ᱳᱦ, ᱜᱚᱴᱟ ᱟᱹᱛᱩ ᱫᱤᱥᱚᱢ ᱨᱮᱠᱚ ᱞᱟᱹᱭᱟ, "ᱱᱩᱭ ᱫᱚᱭ ᱪᱟᱹᱠᱨᱤ ᱠᱟᱜᱼᱟᱭ, ᱱᱩᱭ ᱫᱚᱭ ᱪᱟᱹᱠᱨᱤ ᱠᱟᱜᱼᱟᱭ᱾" ᱟᱨ ᱵᱟᱹᱦᱩ ᱠᱚᱦᱚᱸ ᱡᱚᱠᱷᱚᱱ ᱠᱚ ᱯᱟᱱᱛᱮ ᱠᱚ ᱥᱮᱱᱚᱜᱼᱟ, "ᱪᱟᱹᱠᱨᱤ ᱡᱟᱶᱟᱭ ᱨᱮᱞᱮ ᱡᱟᱶᱟᱭ ᱢᱮᱭᱟ", ᱟᱹᱰᱤ ᱠᱚ ᱠᱩᱥᱤᱜᱼᱟ᱾ ᱡᱟᱦᱟᱱᱟᱜ ᱜᱮᱢ ᱪᱟᱹᱠᱨᱤ ᱠᱟᱱ, ᱚᱱᱟ ᱫᱚ ᱵᱟᱠᱚ ᱛᱚᱨᱡᱚᱢᱟᱭᱟ ᱪᱮᱫ ᱮᱢ ᱪᱟᱹᱠᱨᱤ ᱠᱟᱜᱼᱟ᱾ ᱡᱟᱦᱟᱱᱟᱜ ᱜᱮᱢ ᱪᱟᱹᱠᱨᱤ ᱠᱟᱱ, ᱟᱹᱰᱤ ᱠᱚ ᱠᱩᱥᱤᱜᱼᱟ᱾ 5000, ᱟᱵᱚ ᱱᱚᱰᱮ ᱢᱤᱫᱴᱟᱝ ᱠᱟᱞᱠᱩᱞᱮᱥᱚᱱ ᱵᱚᱱ ᱧᱮᱞᱟ, ᱡᱩᱫᱤ ᱢᱤᱫᱴᱟᱝ ᱪᱟᱹᱠᱨᱤ, ᱢᱤᱫᱴᱟᱝ ᱯᱳᱥᱴ ᱜᱚᱵᱷᱢᱮᱱᱴ ᱮ ᱚᱰᱚᱠ ᱠᱮᱜᱼᱟᱭ, ᱢᱤᱫᱴᱟᱝ ᱯᱳᱥᱴ ᱜᱚᱵᱷᱢᱮᱱᱴ ᱮ ᱚᱰᱚᱠ ᱠᱮᱜᱼᱟ, ᱚᱱᱟ ᱢᱤᱫᱴᱟᱝ ᱯᱳᱥᱴ ᱵᱟᱠᱷᱨᱟ ᱮᱞᱤᱡᱤᱵᱚᱞ ᱫᱚ ᱦᱩᱭᱩᱜ ᱠᱟᱱᱟ ᱜᱨᱟᱡᱩᱭᱮᱥᱚᱱ᱾ ᱜᱨᱟᱡᱩᱭᱮᱥᱚᱱ ᱠᱮᱱᱰᱤᱰᱮᱴ ᱟᱵᱚ ᱵᱷᱟᱨᱚᱛ ᱫᱤᱥᱚᱢ ᱨᱮ ᱪᱮᱫ ᱠᱚᱢ ᱜᱮᱭᱟ ᱠᱚ? ᱡᱩᱫᱤ 100ᱴᱤ ᱯᱳᱥᱴ ᱦᱚᱸᱭ ᱩᱰᱩᱠᱮᱜᱼᱟ ᱜᱨᱟᱡᱩᱭᱮᱥᱚᱱ ᱵᱟᱠᱷᱨᱟ, ᱜᱨᱟᱡᱩᱭᱮᱥᱚᱱ ᱠᱮᱱᱰᱤᱰᱮᱴ ᱪᱮᱫ 100 ᱜᱮᱭᱟ ᱠᱚ? ᱟᱹᱰᱤ ᱜᱟᱱ ᱟᱠᱚ, ᱟᱹᱰᱤ ᱜᱟᱱ ᱦᱚᱲ ᱠᱚ ᱯᱚᱠᱟᱭᱮᱜᱼᱟ᱾ ᱛᱚᱵᱮ ᱠᱚ ᱧᱟᱢᱟ ᱛᱤᱱᱟᱹᱜ ᱦᱚᱲ? 100 ᱦᱚᱲ ᱜᱮᱠᱚ ᱧᱟᱢᱟ᱾ ᱟᱨ ᱵᱟᱫ ᱵᱟᱹᱠᱤ ᱫᱚ? ᱟᱨ ᱵᱟᱫ ᱵᱟᱹᱠᱤ ᱫᱚᱠᱚ ᱵᱷᱟᱹᱵᱤᱜᱼᱟ, ᱯᱷᱮᱞ ᱮᱱᱟᱞᱮ᱾ ᱯᱷᱮᱞ ᱫᱚ ᱵᱟᱠᱚ ᱯᱷᱮᱞ ᱟᱠᱟᱱᱟ᱾ ᱟᱢ ᱡᱩᱫᱤ 1000ᱴᱤ ᱦᱚᱲᱮᱢ ᱟᱹᱜᱩᱣᱟᱹᱧᱟ, ᱤᱧᱮᱢ ᱢᱤᱛᱟᱹᱧᱟ ᱢᱤᱫ ᱦᱚᱲ ᱵᱟᱪᱷᱟᱭ ᱢᱮ, ᱛᱚᱵᱮ ᱤᱧ ᱫᱚ ᱢᱤᱫ ᱦᱚᱲ ᱜᱤᱧ ᱵᱟᱪᱷᱟᱭᱟ᱾ ᱡᱷᱚᱛᱚ ᱦᱚᱲᱤᱧ ᱫᱟᱹᱲ ᱦᱚᱪᱚ ᱠᱚᱣᱟ, ᱡᱷᱚᱛᱚ ᱦᱚᱲ ᱫᱟᱹᱲ ᱨᱮᱠᱚ ᱫᱟᱲᱮᱭᱟᱜ ᱨᱮᱦᱚᱸ ᱢᱤᱫ ᱦᱚᱲ ᱜᱤᱧ ᱵᱟᱪᱷᱟᱭᱟ᱾ ᱡᱷᱚᱛᱚ ᱦᱚᱲ ᱠᱚ ᱫᱚᱱ ᱫᱟᱲᱮᱭᱟᱜ ᱨᱮᱦᱚᱸ ᱢᱤᱫ ᱦᱚᱲ ᱜᱤᱧ ᱵᱟᱪᱷᱟᱭᱟ᱾ ᱪᱮᱫᱟᱜ ᱥᱮ ᱤᱧ ᱢᱟᱠᱚ ᱞᱟᱹᱭ ᱠᱟᱣᱫᱤᱧᱟ ᱢᱤᱫ ᱦᱚᱲ ᱜᱮ ᱵᱟᱪᱷᱟᱣ ᱦᱩᱭᱩᱜᱼᱟ, ᱢᱤᱫᱴᱟᱝ ᱜᱮ ᱯᱳᱥᱴ ᱢᱮᱱᱟᱜᱼᱟ᱾ ᱚᱱᱠᱟᱜ ᱠᱟᱱᱟ ᱠᱟᱛᱷᱟ ᱫᱚ᱾ ᱡᱩᱫᱤ 100ᱴᱤ ᱯᱳᱥᱴ ᱛᱟᱦᱮᱱ ᱠᱟᱱᱟ, ᱞᱟᱠᱷ ᱞᱟᱠᱷ ᱦᱚᱲ ᱯᱳᱥᱴ ᱵᱟᱠᱷᱨᱟ ᱵᱚᱱ ᱜᱤᱰᱤᱭᱮᱜᱼᱟ, ᱯᱷᱚᱨᱢ ᱵᱚᱱ ᱟᱯᱞᱟᱭᱮᱜᱼᱟ, ᱢᱮᱱᱠᱷᱟᱱ ᱵᱟᱪᱷᱟᱣ ᱫᱚ ᱡᱟᱦᱟᱸᱭ ᱠᱚ ᱵᱟᱪᱷᱟᱣᱮᱫ ᱠᱚᱣᱟ, 100ᱴᱤ ᱦᱚᱲ ᱜᱮᱠᱚ ᱵᱟᱪᱷᱟᱣ ᱠᱚᱣᱟ, ᱡᱟᱦᱟᱸ ᱛᱤᱱᱟᱹᱜ ᱯᱳᱥᱴ ᱛᱟᱦᱮᱱᱟ᱾ ᱵᱟᱹᱲᱛᱤ ᱫᱚ ᱵᱟᱠᱚ ᱵᱟᱪᱷᱟᱣ ᱠᱚᱣᱟ᱾ ᱡᱟᱦᱟᱸ ᱛᱤᱱᱟᱹᱜ ᱜᱮᱢ ᱠᱳᱣᱟᱞᱤᱯᱷᱟᱭ ᱨᱮᱦᱚᱸ, ᱡᱟᱦᱟᱸ ᱞᱮᱠᱟ ᱨᱮᱜᱮ ᱩᱱᱤ ᱫᱚᱭ ᱠᱟᱹᱴᱤ ᱢᱮᱭᱟ᱾ ᱡᱟᱦᱟᱸᱭ ᱠᱚ ᱰᱤᱥᱠᱳᱣᱟᱞᱤᱯᱷᱟᱭᱮᱱᱟ, ᱡᱟᱦᱟᱸᱭ ᱵᱟᱵᱚᱱ ᱧᱟᱢ ᱞᱮᱜᱼᱟ ᱪᱟᱹᱠᱨᱤ, ᱩᱱᱠᱩ ᱫᱚᱵᱚᱱ ᱵᱷᱟᱹᱵᱤ ᱠᱮᱜᱼᱟ, "ᱤᱧ ᱫᱚ ᱵᱟᱹᱧ ᱧᱟᱢ ᱞᱮᱜᱼᱟ, ᱦᱟᱯᱮ ᱫᱩᱥᱨᱟᱹᱧ ᱪᱮᱥᱴᱟ ᱞᱮᱜᱮ᱾" ᱫᱩᱥᱨᱟᱹ ᱵᱚᱱ ᱪᱮᱥᱴᱟ ᱠᱮᱜᱼᱟ, ᱫᱩᱥᱨᱟᱹ ᱦᱚᱸ ᱵᱟᱵᱚᱱ ᱧᱟᱢᱮᱜᱼᱟ᱾ ᱟᱨᱦᱚᱸ ᱢᱤᱫ ᱫᱷᱟᱣ ᱵᱚᱱ ᱪᱮᱥᱴᱟᱭᱮᱜᱼᱟ᱾ ᱯᱷᱚᱨᱢ ᱮᱯᱞᱟᱭ ᱡᱚᱠᱷᱚᱱ ᱢᱟ ᱯᱩᱭᱥᱟᱹ ᱞᱟᱜᱟᱜ ᱠᱟᱱᱟ, ᱢᱤᱢᱤᱫᱴᱟᱝ ᱡᱚᱵ ᱵᱟᱠᱷᱨᱟ ᱢᱟ ᱯᱩᱭᱥᱟᱹ ᱞᱟᱜᱟᱜ ᱠᱟᱱᱟ, 200 ᱴᱟᱠᱟ, 300 ᱴᱟᱠᱟ, 500 ᱴᱟᱠᱟ᱾ ᱟᱨ ᱛᱤᱱᱟᱹᱜ ᱜᱟᱱ ᱡᱚᱵ ᱵᱟᱠᱷᱨᱟ ᱛᱟᱨ ᱯᱩᱭᱥᱟᱹ ᱵᱟᱝ ᱞᱟᱜᱟᱜ ᱠᱟᱱᱟ? ᱚᱠᱟ ᱠᱚ ᱵᱟᱠᱷᱨᱟ ᱯᱩᱭᱥᱟᱹ ᱞᱟᱜᱟᱜ ᱠᱟᱱᱟ, ᱚᱱᱟ ᱢᱟ ᱮᱢ ᱟᱛᱮᱫ ᱜᱮᱵᱚᱱ ᱛᱟᱦᱮᱱ ᱠᱟᱱᱟ᱾ ᱡᱩᱫᱤ ᱦᱚᱸ ᱯᱷᱚᱨᱢ ᱮᱯᱞᱟᱭ ᱡᱚᱠᱷᱚᱱ ᱯᱩᱭᱥᱟᱹ ᱵᱟᱵᱚᱱ ᱠᱷᱚᱨᱪᱟ ᱞᱮᱜᱼᱟ, ᱴᱷᱤᱠ ᱜᱮᱭᱟ, ᱟᱵᱚ ᱡᱮ ᱤᱱᱴᱟᱨᱵᱷᱤᱭᱩ ᱮᱢᱚᱜ ᱵᱚᱱ ᱪᱟᱞᱟᱜ ᱠᱟᱱᱟ, ᱵᱷᱩᱵᱽᱱᱮᱥᱚᱨ ᱵᱚᱱ ᱪᱟᱞᱟᱜᱼᱟ, ᱠᱳᱞᱠᱟᱛᱟ ᱵᱚᱱ ᱪᱟᱞᱟᱜᱼᱟ, ᱢᱩᱢᱵᱟᱭ ᱵᱚᱱ ᱪᱟᱞᱟᱜᱼᱟ, ᱫᱤᱞᱞᱤ ᱵᱚᱱ ᱪᱟᱞᱟᱜᱼᱟ, ᱩᱱ ᱡᱚᱠᱷᱚᱱ ᱢᱟ ᱡᱚᱢᱟᱜ ᱧᱩᱣᱟᱜ ᱢᱟ ᱠᱷᱚᱨᱪᱚᱜ ᱜᱮᱭᱟ ᱥᱮ᱾ ᱡᱚᱢᱟᱜ ᱧᱩᱣᱟᱜ ᱡᱚ ᱠᱷᱚᱨᱪᱚᱜ ᱠᱟᱱᱟ, ᱢᱤᱫ ᱫᱷᱟᱣ ᱪᱟᱞᱟᱣ ᱨᱮ 1000 ᱴᱟᱠᱟ, 2000 ᱴᱟᱠᱟ, ᱱᱚᱜᱼᱚᱭ ᱡᱮ ᱪᱟᱞᱟᱜ ᱠᱟᱱᱟ᱾ ᱡᱩᱫᱤ ᱤᱧ 50 ᱫᱷᱟᱣ ᱤᱧ ᱡᱩᱫᱤ ᱯᱚᱨᱤᱠᱠᱷᱟᱧ ᱮᱢᱮᱜᱼᱟ, ᱵᱟᱹᱧ ᱧᱟᱢᱮᱜᱼᱟ, ᱛᱚᱵᱮ 50 ᱫᱷᱟᱣ ᱨᱮ ᱢᱤᱢᱤᱫ ᱦᱟᱡᱟᱨ ᱠᱟᱛᱮᱫ 50,000 ᱴᱟᱠᱟᱧ ᱠᱷᱚᱨᱪᱚᱭᱮᱜᱼᱟ᱾ ᱱᱚᱣᱟ ᱛᱤᱥ ᱠᱟᱞᱠᱩᱞᱮᱥᱚᱱ ᱱᱚᱣᱟ ᱵᱚᱱ ᱩᱭᱦᱟᱹᱨ ᱠᱟᱜᱼᱟ? 50 ᱫᱷᱟᱣ, ᱱᱚᱝᱠᱟ ᱦᱚᱸ ᱦᱮᱱᱟᱜ ᱠᱚᱣᱟ ᱜᱤᱫᱽᱨᱟᱹ, 50 ᱫᱷᱟᱣ ᱯᱚᱨᱤᱠᱠᱷᱟᱹ ᱮᱢ ᱛᱩᱞᱩᱡ ᱟᱹᱣᱨᱤ ᱠᱚ ᱧᱟᱢᱟ᱾ ᱱᱚᱣᱟ ᱜᱮᱨᱮᱱᱴᱤ ᱫᱚᱧ ᱮᱢ ᱫᱟᱲᱮᱭᱟᱜᱼᱟ, ᱢᱮᱱᱟᱜ ᱠᱚᱣᱟ ᱟᱹᱛᱩ ᱫᱤᱥᱚᱢ ᱨᱮ᱾ ᱱᱚᱣᱟ ᱵᱷᱤᱰᱤᱭᱳ ᱡᱩᱫᱤ ᱯᱮ ᱧᱮᱞᱮᱜᱼᱟ, ᱴᱷᱤᱠᱟᱹ ᱫᱟᱲᱮᱭᱟᱜ ᱠᱟᱱᱟ᱾ 50 ᱫᱷᱟᱣ ᱯᱚᱨᱤᱠᱠᱷᱟ ᱮᱢ ᱛᱩᱞᱩᱡ ᱪᱟᱹᱠᱨᱤ ᱟᱹᱣᱨᱤ ᱠᱚ ᱧᱟᱢᱟ, ᱠᱳᱪᱤᱝ ᱟᱠᱟᱱᱟ ᱠᱚ, ᱚᱱᱠᱟᱱ ᱠᱚ ᱦᱚᱸ ᱢᱮᱱᱟᱜ ᱠᱚᱣᱟ᱾ ᱡᱩᱫᱤ ᱩᱱᱤᱭᱟᱜ ᱯᱩᱭᱥᱟᱹ ᱛᱤᱱᱟᱹᱜ ᱠᱷᱚᱨᱪᱚ ᱟᱠᱟᱱᱟ, ᱚᱱᱟ ᱪᱟᱹᱠᱨᱤ ᱯᱟᱹᱪᱷᱞᱟᱹ ᱨᱮ ᱡᱩᱫᱤ ᱵᱚᱱ ᱦᱤᱥᱟᱹᱵᱟ, 50 ᱫᱷᱟᱣ ᱨᱮ ᱡᱩᱫᱤ ᱢᱤᱢᱤᱫ ᱦᱟᱡᱟᱨ ᱦᱚᱸ ᱠᱷᱚᱨᱪᱚ ᱠᱚᱜᱼᱟ, ᱦᱟᱸᱰᱮ ᱱᱟᱰᱮ ᱯᱚᱨᱤᱠᱠᱷᱟ ᱪᱟᱞᱟᱜ ᱛᱮ, ᱛᱚᱵᱮ 50,000 ᱴᱟᱠᱟ ᱠᱷᱚᱨᱪᱚ ᱟᱠᱟᱱᱟ᱾ ᱚᱱᱟ 50,000 ᱡᱩᱫᱤ ᱢᱤᱫᱴᱟᱝ ᱡᱟᱦᱟᱱᱟᱜ ᱵᱤᱡᱽᱱᱮᱥ ᱨᱮ ᱞᱟᱜᱟᱣ ᱠᱮᱭᱟᱭ, ᱛᱚᱵᱮ ᱚᱱᱟ ᱰᱚᱵᱚᱞ ᱴᱨᱤᱯᱩᱞ ᱠᱚᱜᱼᱟ᱾ ᱵᱤᱡᱽᱱᱮᱥ ᱫᱚ ᱚᱱᱠᱟ ᱜᱮ, ᱞᱚᱥ, ᱟᱢ ᱡᱩᱫᱤ ᱵᱷᱟᱹᱜᱤ ᱴᱷᱤᱠᱮᱢ ᱵᱤᱡᱽᱱᱮᱥᱟ, ᱛᱚᱵᱮ ᱫᱚ ᱞᱚᱥ ᱨᱮᱱᱟᱜ ᱪᱟᱱᱥ ᱫᱚ ᱠᱚᱢ ᱜᱮᱭᱟ, ᱞᱟᱵᱷᱚ ᱨᱮᱱᱟᱜ ᱪᱟᱱᱥ ᱰᱷᱮᱨᱟ, ᱯᱨᱚᱯᱷᱤᱴ ᱨᱮᱱᱟᱜ ᱪᱟᱱᱥ᱾ ᱟᱨ ᱩᱱᱤ ᱫᱚ ᱱᱤᱦᱟᱹᱛᱤ 50,000 ᱡᱟᱭᱜᱟ ᱨᱮ 1 ᱞᱟᱠᱷ ᱜᱟᱱ ᱫᱚᱭ ᱚᱰᱚᱠ ᱫᱟᱲᱮᱭᱟᱜ ᱠᱮᱭᱟ᱾ ᱡᱤᱱᱤᱥ ᱦᱩᱭᱩᱜ ᱠᱟᱱᱟ, ᱱᱚᱜᱼᱚ ᱱᱚᱣᱟ ᱪᱟᱹᱠᱨᱤ ᱡᱚ ᱢᱟᱭᱤᱱᱰ ᱨᱮᱠᱚ ᱥᱮᱴ ᱠᱟᱜᱼᱟ, ᱛᱤᱱᱟᱹᱜ ᱵᱷᱚᱭᱟᱱᱚᱠ ᱡᱤᱱᱤᱥ ᱠᱟᱱᱟ, ᱚᱱᱟᱧ ᱵᱟᱰᱟᱭ ᱦᱚᱪᱚᱭᱮᱫ ᱯᱮ ᱛᱟᱵᱚᱱᱟ᱾ ᱯᱳᱥᱴ ᱠᱚᱢ ᱜᱮᱭᱟ, ᱦᱚᱲ ᱵᱚᱱ ᱟᱹᱰᱤ ᱰᱷᱮᱨᱟ᱾ ᱚᱠᱚᱭ ᱵᱚᱱ ᱧᱟᱢᱮᱜᱼᱟ, ᱚᱱᱟ ᱫᱚ ᱴᱷᱤᱠ ᱜᱮᱭᱟ, ᱚᱠᱚᱭ ᱵᱟᱵᱚᱱ ᱧᱟᱢᱮᱜᱼᱟ, ᱟᱹᱰᱤᱜᱟᱱ ᱪᱮᱥᱴᱟ ᱛᱩᱞᱩᱡ, ᱢᱟᱱᱮ ᱟᱵᱚ ᱞᱤᱢᱤᱴ ᱢᱟᱵᱚᱱ, ᱞᱤᱢᱤᱴ ᱢᱟᱵᱚᱱ, ᱱᱚᱣᱟ ᱡᱚᱵ ᱵᱟᱠᱷᱨᱟ, ᱱᱚᱣᱟ ᱵᱟᱠᱷᱨᱟ ᱫᱚ ᱤᱧ ᱫᱚ ᱱᱤᱱᱟᱹᱜ ᱫᱷᱟᱣ ᱤᱧ ᱮᱢᱟ, ᱱᱤᱱᱟᱹᱜ ᱫᱷᱟᱣ ᱯᱚᱨᱮ ᱵᱮᱠᱚᱯ ᱯᱞᱟᱱ ᱫᱚᱦᱚ ᱫᱚᱨᱠᱟᱨ᱾ ᱵᱮᱠᱚᱯ ᱯᱞᱟᱱ ᱡᱩᱫᱤ ᱱᱟᱦᱟᱜ ᱡᱩᱜᱽ ᱨᱮ ᱵᱟᱵᱚᱱ ᱫᱚᱦᱚᱭᱟ, ᱟᱹᱰᱤ ᱵᱚᱱ ᱮᱴᱠᱮᱴᱚᱬᱮᱜᱼᱟ᱾ ᱟᱵᱚ ᱡᱩᱫᱤ ᱵᱮᱠᱚᱯ ᱯᱞᱟᱱ, ᱢᱤᱫᱴᱟᱝ ᱡᱟᱭᱜᱟᱧ ᱥᱮᱱᱚᱜ ᱠᱟᱱᱟ, ᱢᱩᱢᱵᱟᱭᱤᱧ ᱥᱮᱱᱚᱜ ᱠᱟᱱᱟ, ᱴᱨᱮᱱ ᱛᱤᱧ ᱥᱮᱱᱚᱜ ᱠᱟᱱᱟ ᱠᱤ ᱵᱚᱥ ᱛᱤᱧ ᱥᱮᱱᱚᱜ ᱠᱟᱱᱟ, ᱡᱩᱫᱤ ᱟᱛᱨᱟ ᱨᱮ ᱵᱚᱥ ᱯᱷᱮᱞᱚᱜ ᱠᱟᱱᱟ, ᱤᱧ ᱴᱷᱮᱡ ᱢᱟ ᱠᱷᱟᱹᱞᱤ ᱵᱚᱥ ᱵᱷᱟᱲᱟ ᱥᱩᱢᱩᱝ ᱦᱮᱱᱟᱜᱼᱟ, ᱤᱧᱤᱧ ᱨᱤᱴᱟᱨᱱᱚᱜᱼᱟ ᱪᱤᱠᱟ? ᱤᱧ ᱤᱧᱟᱹᱜ ᱠᱟᱛᱷᱟᱧ ᱞᱟᱹᱭᱟ ᱯᱟᱨᱥᱚᱱᱟᱞᱤ, ᱤᱧ ᱡᱟᱦᱟᱸ ᱛᱤᱥ ᱜᱮ ᱵᱟᱦᱨᱮᱧ ᱪᱟᱞᱟᱣ ᱟᱠᱟᱱᱟ, ᱵᱟᱦᱨᱮ ᱥᱴᱮᱴ ᱢᱮᱱᱫᱚ ᱛᱟᱢᱤᱞᱱᱟᱲᱩ, ᱦᱟᱭᱫᱨᱟᱵᱟᱫᱽ, ᱢᱩᱢᱵᱟᱭ ᱥᱮᱫ ᱡᱟᱦᱟᱸ ᱛᱤᱥ ᱜᱤᱧ ᱪᱟᱞᱟᱣ ᱟᱠᱟᱱᱟ, ᱤᱧ ᱵᱮᱠᱚᱯ ᱯᱞᱟᱱ ᱤᱧ ᱫᱚᱦᱚ ᱠᱟᱜᱼᱟ᱾ ᱵᱮᱠᱚᱯ ᱢᱮᱱᱫᱚ ᱨᱤᱴᱟᱨᱱ ᱵᱟᱠᱷᱨᱟ ᱯᱩᱭᱥᱟᱹ ᱫᱚᱧ ᱫᱚᱦᱚ ᱠᱟᱜ ᱜᱮᱭᱟ᱾ ᱤᱧ ᱛᱮᱦᱮᱧᱤᱧ ᱪᱟᱞᱟᱣᱮᱱᱟ ᱡᱚᱵ ᱵᱟᱠᱷᱨᱟ, ᱡᱩᱫᱤ ᱡᱚᱵ ᱤᱧ ᱠᱩᱥᱤᱭᱟᱜ ᱠᱟᱱᱟ ᱛᱚᱵᱮ ᱢᱟᱧ ᱛᱟᱦᱮᱱ ᱠᱟᱱᱟ, ᱡᱩᱫᱤ ᱡᱚᱵ ᱵᱟᱹᱧ ᱠᱩᱥᱤᱭᱟᱜ ᱠᱟᱱᱟ ᱨᱤᱴᱟᱨᱱᱚᱜ ᱟᱹᱧ, 5 ᱫᱤᱱ ᱵᱷᱤᱛᱤᱨ ᱨᱤᱧ ᱨᱤᱴᱟᱨᱱᱚᱜᱼᱟ, ᱤᱧ ᱴᱟᱭᱤᱢ ᱵᱟᱹᱧ ᱳᱭᱮᱥᱴᱟ ᱚᱸᱰᱮ, 5 ᱫᱤᱱ ᱵᱷᱤᱛᱤᱨ ᱨᱤᱧ ᱨᱤᱴᱟᱨᱱᱚᱜᱼᱟ ᱟᱨ ᱢᱤᱫᱴᱟᱝ ᱡᱚᱵ ᱤᱧ ᱯᱟᱱᱛᱮᱭᱟ᱾ ᱛᱟ ᱢᱟᱱᱮ ᱤᱧ ᱴᱷᱮᱡ ᱚᱱᱟ ᱵᱟᱠᱷᱨᱟ 2000 ᱴᱟᱠᱟ ᱮᱠᱥᱴᱨᱟᱧ ᱫᱚᱦᱚ ᱠᱟᱜᱼᱟ, ᱚᱱᱟ ᱫᱚ ᱠᱷᱟᱹᱞᱤ ᱵᱷᱟᱲᱟ ᱵᱟᱠᱷᱨᱟ ᱜᱮ, ᱢᱟᱱᱮ ᱨᱤᱴᱟᱨᱱ ᱵᱷᱟᱲᱟ ᱵᱟᱠᱷᱨᱟ᱾ ᱪᱟᱞᱟᱣᱮᱱᱟᱹᱧ, ᱡᱟᱦᱟᱸ ᱛᱤᱱᱟᱹᱜ ᱠᱷᱚᱨᱪᱚ ᱠᱟᱛᱮᱫ ᱜᱤᱧ ᱥᱮᱴᱮᱨᱮᱱᱟ, ᱡᱚᱵ ᱵᱟᱠᱷᱨᱟ ᱡᱟᱦᱟᱸ ᱛᱤᱱᱟᱹᱜ ᱮᱢ ᱠᱟᱛᱷᱟ ᱚᱱᱟ ᱠᱚᱧ ᱮᱢ ᱠᱮᱜᱼᱟ, ᱡᱚᱵ ᱠᱮᱜᱼᱟᱹᱧ, 5 ᱫᱤᱱᱤᱧ ᱰᱤᱭᱩᱴᱤ ᱠᱮᱜᱼᱟ, ᱡᱩᱫᱤ ᱦᱟᱸᱜ ᱤᱧ ᱴᱷᱤᱠᱟᱹ ᱠᱮᱜᱼᱟ ᱱᱚᱣᱟ ᱨᱮ ᱠᱮᱨᱤᱭᱟᱨ ᱦᱮᱱᱟᱜᱼᱟ, ᱯᱷᱤᱭᱩᱪᱟᱨ ᱦᱮᱱᱟᱜᱼᱟ, ᱛᱚᱵᱮ ᱫᱚᱧ ᱛᱟᱦᱮᱸᱭᱮᱱᱟ, ᱡᱩᱫᱤ ᱵᱟᱹᱱᱩᱜᱼᱟ ᱥᱚᱸᱜᱮᱧ ᱴᱤᱠᱚᱴ ᱛᱟᱨᱟᱭᱟ, ᱥᱚᱸᱜᱮᱧ ᱨᱩᱣᱟᱹᱲ ᱛᱟᱨᱟᱜᱼᱟ, ᱟᱨ ᱢᱤᱫᱴᱟᱝ ᱡᱚᱵᱤᱧ ᱯᱟᱱᱛᱮᱭᱟ, ᱤᱧ ᱴᱟᱭᱤᱢ ᱵᱟᱹᱧ ᱳᱭᱮᱥᱴᱟ᱾ ᱚᱱᱠᱟᱛᱮ 6 ᱢᱟᱥ ᱵᱷᱤᱛᱤᱨ ᱨᱮ ᱤᱧ ᱥᱟᱛ-ᱟᱴᱴᱤ, ᱯᱩᱱᱮ ᱨᱮ ᱥᱟᱛ-ᱟᱴᱴᱤ ᱠᱳᱢᱯᱟᱱᱤᱧ ᱵᱚᱫᱚᱞ ᱞᱮᱜᱼᱟ᱾ ᱚᱠᱟ ᱵᱟᱹᱧ ᱠᱩᱥᱤᱭᱟᱜ ᱠᱟᱱᱟ ᱵᱟᱫ ᱠᱟᱜ ᱢᱮ, ᱚᱠᱟ ᱵᱟᱹᱧ ᱠᱩᱥᱤᱭᱟᱜ ᱠᱟᱱᱟ ᱵᱟᱫ ᱠᱟᱜ ᱢᱮ, ᱚᱸᱰᱮ ᱡᱚᱵᱚᱨᱫᱚᱥ ᱛᱟᱦᱮᱸ ᱫᱚ ᱵᱟᱝᱟ᱾ ᱟᱨ ᱢᱤᱫᱴᱟᱝ ᱛᱤᱥᱛᱟᱨ ᱟᱨ ᱢᱤᱫᱴᱟᱝ ᱵᱮᱥᱟᱜ ᱤᱧ ᱧᱟᱢᱟ ᱡᱟᱦᱟᱸ ᱠᱤ ᱤᱧᱤᱧ ᱠᱩᱥᱤᱭᱟᱜᱼᱟ᱾ ᱛᱚ ᱚᱱᱟ ᱠᱷᱟᱹᱛᱤᱨ ᱴᱟᱭᱤᱢ ᱵᱟᱹᱧ ᱳᱭᱮᱥᱴᱟ, ᱯᱩᱭᱥᱟᱹ ᱞᱚᱥ ᱦᱚᱪᱚᱱᱚᱜ, ᱚᱱᱮ ᱚᱱᱠᱟ ᱠᱟᱛᱷᱟ᱾ ᱛᱚ ᱟᱵᱚ ᱢᱤᱫᱴᱟᱝ ᱞᱤᱢᱤᱴ ᱵᱚᱱ ᱫᱚᱦᱚᱭᱟ, ᱱᱤᱱᱟᱹᱜ ᱮᱡᱽ ᱫᱷᱟᱹᱵᱤᱡ ᱟᱨ ᱵᱟᱝ ᱱᱤᱱᱟᱹᱜ ᱫᱷᱟᱣ ᱫᱚ ᱱᱚᱣᱟ ᱡᱚᱵ ᱵᱟᱠᱷᱨᱟ ᱤᱧ ᱮᱠᱡᱟᱢᱤᱧ ᱮᱢᱟ, ᱱᱤᱭᱟᱹ ᱯᱚᱨᱮ ᱡᱩᱫᱤ ᱵᱟᱹᱧ ᱧᱟᱢᱮᱜᱼᱟ ᱮᱴᱟᱜ ᱞᱟᱭᱤᱱᱤᱧ ᱥᱟᱵᱟ, ᱢᱮᱱᱫᱚ ᱵᱮᱠᱚᱯ ᱯᱞᱟᱱ ᱫᱚᱦᱚ ᱞᱟᱹᱠᱛᱤ᱾ ᱟᱨ ᱡᱩᱫᱤ ᱵᱚᱱ ᱮᱢ ᱨᱮ ᱮᱢ ᱨᱮ ᱮᱢ ᱨᱮᱜᱮ ᱵᱚᱱ ᱪᱷᱩᱴᱟᱹᱣ ᱠᱚᱜᱼᱟ, ᱵᱟᱵᱚᱱ ᱧᱟᱢᱟ, ᱢᱩᱪᱟᱹᱫ ᱨᱮᱫᱚ ᱮᱡᱽ ᱦᱚᱸ ᱵᱟᱝ ᱛᱟᱦᱮᱸ ᱠᱚᱜᱼᱟ, ᱥᱴᱚᱠ ᱦᱚᱸ ᱵᱟᱝ ᱛᱟᱦᱮᱸ ᱠᱚᱜᱼᱟ, ᱯᱩᱭᱥᱟᱹ ᱯᱩᱸᱡᱤ ᱦᱚᱸ ᱵᱟᱝ ᱛᱟᱦᱮᱸ ᱠᱚᱜᱼᱟ᱾ ᱟᱫᱚ ᱪᱮᱫ ᱵᱚᱱ ᱪᱤᱠᱟᱹᱭᱟ? ᱟᱫᱚ ᱯᱟᱠᱟ ᱠᱟᱹᱢᱤ ᱵᱚᱱ ᱥᱮᱱᱚᱜᱼᱟ, ᱪᱟᱥ ᱠᱟᱹᱢᱤ ᱵᱚᱱ ᱧᱮᱞᱟ, ᱵᱟᱠᱷᱟᱡ ᱵᱟᱦᱨᱮ ᱠᱟᱹᱢᱤ ᱠᱚᱵᱚᱱ ᱩᱴᱷᱟᱹᱜᱼᱟ, ᱞᱮᱵᱚᱨ ᱠᱟᱹᱢᱤ ᱵᱚᱱ ᱥᱮᱱᱚᱜᱼᱟ᱾ ᱛᱚᱵᱮ ᱩᱱᱟᱹᱜ ᱚᱞ ᱯᱟᱲᱦᱟᱣ ᱠᱟᱛᱮᱫ, ᱢᱟᱭᱤᱱᱰ ᱨᱮ ᱩᱱᱟᱹᱜ ᱵᱩᱫᱽᱫᱷᱤ ᱛᱟᱦᱮᱸ ᱠᱟᱛᱮᱫ ᱞᱮᱵᱚᱨ ᱵᱚᱱ ᱠᱟᱹᱢᱤᱭᱟ ᱢᱩᱪᱟᱹᱫ ᱨᱮ, ᱢᱟᱱᱮ ᱡᱟᱦᱟᱸ ᱠᱤ 200 ᱴᱟᱠᱟ ᱛᱮᱵᱚᱱ ᱠᱷᱟᱴᱟᱜᱼᱟ, ᱱᱚᱜᱼᱚ ᱱᱚᱣᱟ ᱜᱮ ᱟᱹᱰᱤ ᱢᱟᱨᱟᱝ ᱵᱚᱱ ᱵᱷᱩᱞᱮᱜᱼᱟ᱾ ᱛᱚ ᱟᱵᱚ ᱫᱚ 200 ᱴᱟᱠᱟ ᱫᱚ ᱢᱟᱭᱤᱱᱰ ᱨᱮ ᱱᱚᱝᱠᱟᱱ ᱥᱮᱴ ᱟᱹᱜᱩ ᱫᱚᱨᱠᱟᱨ, ᱱᱚᱝᱠᱟᱱ ᱩᱭᱦᱟᱹᱨ ᱟᱹᱜᱩ ᱫᱚᱨᱠᱟᱨ, 200 ᱫᱚ ᱵᱟᱝᱟ, ᱤᱧ ᱫᱚ ᱪᱟᱹᱠᱨᱤ ᱞᱮᱠᱟᱜᱮ ᱯᱩᱭᱥᱟᱹ ᱧᱟᱢ ᱫᱚᱨᱠᱟᱨ᱾ ᱪᱟᱹᱠᱨᱤ ᱨᱮ ᱡᱟᱦᱟᱸ ᱛᱤᱱᱟᱹᱜ ᱯᱩᱭᱥᱟᱹ ᱠᱚ ᱧᱟᱢᱮᱜᱼᱟ, ᱤᱧ ᱦᱚᱸ ᱤᱱᱟᱹᱜ ᱯᱩᱭᱥᱟᱹ ᱧᱟᱢ ᱫᱚᱨᱠᱟᱨ᱾ ᱚᱱᱟ ᱠᱷᱟᱹᱛᱤᱨ ᱪᱟᱹᱠᱨᱤ ᱫᱚ ᱢᱤᱫᱴᱟᱝ ᱪᱮᱫ ᱠᱟᱱᱟ, ᱢᱤᱫ ᱥᱮᱱᱛᱮ ᱩᱭᱦᱟᱹᱨ ᱞᱮᱠᱷᱟᱱ ᱫᱚ ᱴᱷᱤᱠ ᱜᱮᱭᱟ, ᱢᱮᱱᱠᱷᱟᱱ ᱞᱤᱢᱤᱴᱮᱰ ᱥᱤᱴ ᱛᱟᱦᱮᱱ ᱠᱟᱱᱟ ᱪᱟᱹᱠᱨᱤ ᱨᱮ᱾ ᱚᱱᱟ ᱠᱷᱟᱹᱛᱤᱨ ᱟᱹᱰᱤ ᱚᱠᱛᱚ ᱫᱚ ᱚᱱᱟᱨᱮ ᱮᱢ ᱠᱟᱛᱷᱟ ᱫᱚ ᱵᱟᱝᱟ, ᱞᱤᱢᱤᱴ ᱴᱟᱭᱤᱢ ᱮᱢ ᱠᱟᱛᱷᱟ, 5 ᱥᱮᱨᱢᱟ᱾ ᱫᱷᱚᱨᱚ ᱡᱮ 20 ᱵᱚᱪᱷᱚᱨ ᱠᱷᱚᱱ ᱪᱟᱹᱠᱨᱤ ᱵᱟᱠᱷᱨᱟ ᱵᱚᱱ ᱯᱟᱱᱛᱮᱭᱮᱜᱼᱟ, ᱛᱚᱵᱮ ᱫᱚ 25 ᱵᱚᱪᱷᱚᱨ ᱫᱷᱟᱹᱵᱤᱡ ᱵᱚᱱ ᱯᱟᱱᱛᱮᱭ ᱢᱟ, ᱟᱨ ᱵᱟᱠᱷᱟᱡ ᱫᱚ 25 ᱠᱷᱚᱱ 30 ᱵᱚᱪᱷᱚᱨ ᱫᱷᱟᱹᱵᱤᱡ, 30 ᱯᱚᱨᱮ ᱫᱚ ᱟᱵᱚ ᱫᱚ ᱮᱴᱟᱜ ᱥᱮᱱ ᱵᱚᱱ ᱪᱟᱞᱟᱜ ᱢᱟ, ᱵᱮᱠᱚᱯ ᱯᱞᱟᱱ ᱢᱮᱱᱫᱚ ᱵᱤᱡᱽᱱᱮᱥ ᱥᱮᱱ ᱵᱚᱱ ᱪᱟᱞᱟᱣ ᱫᱟᱲᱮᱭᱟᱜᱼᱟ, ᱮᱴᱟᱜᱟᱜ ᱥᱚᱝᱥᱛᱷᱟ ᱵᱚᱱ ᱧᱮᱞ ᱫᱟᱲᱮᱭᱟᱜᱼᱟ᱾ ᱛᱚ ᱚᱱᱟ ᱠᱟᱛᱷᱟ ᱜᱮ ᱞᱟᱹᱭ ᱥᱚᱫᱚᱨ ᱦᱩᱭᱩᱜ ᱠᱟᱱᱟ᱾ ᱟᱨ ᱢᱤᱫᱴᱟᱝ ᱠᱟᱞᱠᱩᱞᱮᱥᱚᱱ ᱱᱚᱰᱮ ᱡᱚᱛᱚ ᱠᱷᱚᱱ ᱢᱟᱨᱟᱝ ᱠᱟᱞᱠᱩᱞᱮᱥᱚᱱ ᱤᱧ ᱞᱟᱹᱭ ᱟᱯᱮ ᱛᱟᱵᱚᱱᱟ᱾ 5000 ᱠᱟᱛᱮᱫ ᱡᱩᱫᱤ, 5000 ᱠᱟᱛᱮᱫ ᱢᱤᱫ ᱦᱚᱲ ᱢᱤᱫᱴᱟᱝ ᱮᱠᱟᱣᱩᱱᱴ ᱨᱮ ᱦᱮᱡ ᱟᱭ ᱠᱟᱱᱟ, 5000 ᱠᱟᱛᱮᱫ ᱢᱚᱱᱛᱷᱞᱤ ᱦᱮᱡ ᱟᱭ ᱠᱟᱱᱟ, ᱛᱚᱵᱮ ᱫᱚ ᱟᱵᱚ ᱢᱤᱫ ᱥᱮᱨᱢᱟ ᱨᱮᱱᱟᱜ ᱵᱚᱱ ᱦᱤᱥᱟᱹᱵᱟ, ᱛᱚᱵᱮ 12 ᱯᱚᱧᱪᱟ 60, ᱛᱚ 60,000 ᱦᱮᱡ ᱟᱫᱮᱭᱟ ᱢᱤᱫ ᱥᱮᱨᱢᱟ ᱨᱮ ᱟᱡᱟᱜ ᱮᱠᱟᱣᱩᱱᱴ ᱨᱮ᱾ 60,000 ᱠᱷᱚᱱ ᱚᱸᱰᱮ ᱦᱟᱸᱜ ᱟᱨᱦᱚᱸ ᱮᱢᱟᱱ ᱛᱮᱢᱟᱱ ᱠᱷᱚᱨᱪᱟ ᱢᱮᱱᱟᱜ ᱠᱟᱜᱼᱟ, ᱠᱷᱚᱨᱪᱟ ᱠᱚ ᱪᱟᱵᱟ ᱠᱟᱛᱮᱫ ᱦᱚᱭᱛᱳ ᱥᱮᱵᱷᱤᱝ ᱦᱮᱡ ᱟᱭ ᱠᱟᱱᱟ 40,000 ᱜᱟᱱᱮ ᱥᱮᱵᱷᱤᱝ ᱫᱟᱲᱮᱭᱟᱜ ᱠᱟᱱᱟ, 40,000 ᱜᱟᱱ᱾ 60,000 ᱠᱷᱚᱱ 20,000 ᱡᱩᱫᱤ ᱵᱚᱱ ᱦᱟᱱᱛᱮ ᱱᱟᱛᱮ ᱵᱚᱱ ᱢᱟᱭᱱᱟᱥᱮᱜᱼᱟ, 40,000 ᱥᱮᱵᱷᱤᱝ ᱨᱮ ᱦᱤᱡᱩᱜ ᱠᱟᱱᱟ᱾ ᱚᱱᱠᱟ ᱜᱮ ᱡᱩᱫᱤ ᱩᱱᱤ 5 ᱥᱮᱨᱢᱟ ᱫᱷᱟᱹᱵᱤᱡ ᱮ ᱠᱟᱹᱢᱤᱭᱮᱫᱼᱟᱭ, 5 ᱥᱮᱨᱢᱟ ᱨᱮ 40,000 ᱠᱟᱛᱮᱫ 2 ᱞᱟᱠᱷ ᱴᱟᱠᱟ ᱦᱩᱭᱩᱜ ᱠᱟᱱᱟ, 2 ᱞᱟᱠᱷ ᱴᱟᱠᱟ ᱦᱩᱭᱩᱜ ᱠᱟᱱᱟ 5 ᱥᱮᱨᱢᱟ ᱨᱮ᱾ ᱛᱚ ᱚᱱᱮ ᱚᱱᱟ ᱠᱟᱞᱠᱩᱞᱮᱥᱚᱱ ᱛᱮᱜᱮ ᱵᱚᱱ ᱪᱟᱞᱟᱜᱼᱟ᱾ ᱟᱵᱚ ᱡᱩᱫᱤ ᱮᱴᱟᱜ ᱞᱟᱭᱤᱱ ᱨᱮ ᱚᱱᱟ ᱨᱮᱵᱷᱮᱱᱤᱭᱩ ᱡᱩᱫᱤ ᱵᱚᱱ ᱡᱮᱱᱟᱨᱮᱴ ᱫᱟᱲᱮᱭᱟᱜ ᱠᱟᱱᱟ, ᱢᱮᱱ ᱫᱚ ᱦᱟᱸᱜ ᱵᱤᱡᱽᱱᱮᱥ ᱞᱟᱭᱤᱱ, ᱥᱤᱫᱷᱟᱹ ᱥᱤᱫᱷᱟᱹᱧ ᱞᱟᱹᱭᱮᱫᱼᱟ, ᱵᱤᱡᱽᱱᱮᱥ ᱞᱟᱭᱤᱱ ᱨᱮ ᱡᱩᱫᱤ ᱚᱱᱟ ᱨᱮᱵᱷᱮᱱᱤᱭᱩ ᱵᱚᱱ ᱡᱮᱱᱟᱨᱮᱴ ᱫᱟᱲᱮᱭᱟᱜ ᱠᱟᱱᱟ, ᱤᱧ ᱢᱚᱱᱛᱷᱞᱤ ᱤᱧ ᱱᱤᱦᱟᱹᱛᱤ 5 ᱫᱚ ᱪᱮᱫ 10,000 ᱦᱚᱸᱧ ᱤᱱᱠᱚᱢ ᱫᱟᱲᱮᱭᱟᱜᱼᱟ᱾ 10 ᱤᱱᱠᱚᱢ ᱨᱮ 8,000 ᱤᱧ ᱥᱮᱵᱷᱤᱝ ᱫᱟᱲᱮᱭᱟᱜᱼᱟ᱾ 8,000 ᱥᱮᱵᱷᱤᱝ ᱨᱮ ᱵᱚᱨᱥᱚ ᱠᱚ ᱱᱤᱱᱟᱹᱜ ᱠᱷᱟᱱ ᱫᱚ ᱢᱤᱫ ᱥᱮᱨᱢᱟ ᱨᱮ, ᱛᱚᱵᱮ ᱫᱚ 5 ᱥᱮᱨᱢᱟ ᱨᱮ ᱛᱤᱱᱟᱹᱜ? ᱤᱱᱟᱹ ᱯᱚᱨᱮ ᱚᱱᱟ ᱵᱤᱡᱽᱱᱮᱥ ᱟᱨᱦᱚᱸ ᱪᱤᱠᱟᱹᱛᱮ ᱢᱟᱲᱟᱝᱚᱜᱼᱟ, ᱚᱱᱟ ᱵᱟᱠᱷᱨᱟ ᱡᱩᱫᱤᱧ ᱪᱮᱥᱴᱟᱭᱟ, ᱛᱟᱨ ᱢᱟᱱᱮ ᱡᱩᱫᱤ ᱟᱵᱚ ᱪᱟᱹᱠᱨᱤ ᱵᱟᱞᱟ ᱥᱟᱞᱟᱜ ᱠᱚᱢᱯᱮᱭᱟᱨ ᱠᱟᱛᱮᱫ ᱯᱩᱭᱥᱟᱹ ᱡᱩᱫᱤ, ᱨᱮᱵᱷᱮᱱᱤᱭᱩ ᱡᱩᱫᱤ ᱩᱱᱠᱩ ᱠᱷᱚᱱ ᱢᱮᱠᱥᱤᱢᱟᱢ ᱵᱚᱱ ᱡᱮᱱᱟᱨᱮᱴ ᱫᱟᱲᱮᱭᱟᱜ ᱠᱟᱱᱟ ᱮᱴᱟᱜ ᱯᱷᱤᱞᱰ ᱨᱮ, ᱛᱚᱵᱮ ᱫᱚ ᱪᱟᱹᱠᱨᱤ ᱫᱚ ᱪᱮᱫ ᱠᱷᱟᱹᱛᱤᱨ ᱫᱚᱨᱠᱟᱨ? ᱟᱨ ᱯᱮᱱᱥᱚᱱ ᱠᱟᱛᱷᱟ, ᱟᱵᱚ ᱦᱚᱸ ᱱᱚᱰᱮ ᱡᱩᱫᱤ ᱟᱵᱚ ᱵᱚᱱ ᱥᱮᱵᱷᱤᱝ ᱤᱫᱤᱭᱟ, ᱵᱟᱹᱭ ᱵᱟᱹᱭ ᱛᱮᱵᱚᱱ ᱥᱮᱵᱷᱤᱝ ᱤᱫᱤᱭᱟ ᱤᱱᱥᱩᱨᱮᱱᱥ ᱠᱚᱨᱮ, ᱟᱨ ᱵᱟᱝ ᱡᱟᱦᱟᱸ ᱠᱚᱨᱮ ᱜᱮ ᱡᱩᱫᱤ ᱴᱟᱠᱟ ᱵᱚᱱ ᱥᱮᱵᱷᱤᱝᱟ, ᱚᱱᱟ ᱥᱮᱵᱷᱤᱝ ᱮᱢᱟᱣᱩᱱᱴ ᱟᱵᱚᱣᱟᱜ ᱵᱩᱰᱷᱟᱹᱯᱟ ᱡᱚᱠᱷᱟ, ᱡᱟᱦᱟᱸ ᱛᱤᱱ ᱡᱚᱠᱷᱟ ᱵᱚᱱ ᱦᱟᱲᱟᱢᱚᱜ ᱠᱟᱱᱟ, ᱵᱩᱰᱷᱟᱹᱯᱟ ᱚᱠᱛᱚ, ᱤᱱᱟᱹ ᱚᱠᱛᱚ ᱨᱮ ᱚᱱᱟ ᱯᱩᱭᱥᱟᱹ ᱠᱟᱹᱢᱤ ᱨᱮ ᱞᱟᱜᱟᱜ ᱛᱟᱵᱚᱱᱟ, ᱚᱱᱟ ᱦᱚᱸ ᱯᱮᱱᱥᱚᱱ ᱞᱮᱠᱟᱭ ᱠᱟᱹᱢᱤ ᱠᱮᱜᱼᱟ᱾ ᱩᱱᱠᱩ ᱡᱟᱦᱟᱸ ᱞᱮᱠᱟ ᱪᱟᱹᱠᱨᱤ ᱵᱟᱞᱟ ᱯᱮᱱᱥᱚᱱ ᱞᱮᱠᱟ ᱧᱟᱢᱮᱫᱼᱟ ᱠᱚ, ᱢᱩᱪᱟᱹᱫ ᱨᱮ ᱟᱠᱚᱣᱟᱜ ᱫᱚᱨᱢᱟ ᱠᱷᱚᱡ ᱜᱮ ᱠᱟᱹᱴᱤᱡ ᱠᱟᱱᱟ᱾ ᱚᱱᱠᱟᱜᱮ ᱟᱵᱚᱣᱟᱜ ᱱᱚᱣᱟ ᱡᱟᱦᱟᱸ ᱨᱮᱵᱷᱮᱱᱤᱭᱩ ᱵᱚᱱ ᱡᱮᱱᱟᱨᱮᱴᱮᱜᱼᱟ ᱢᱤᱢᱤᱫ ᱪᱟᱸᱫᱳ ᱨᱮ, ᱡᱟᱦᱟᱸ ᱛᱤᱱᱟᱹᱜ ᱴᱟᱠᱟ ᱵᱚᱱ ᱤᱱᱠᱚᱢᱮᱫᱼᱟ, ᱚᱸᱰᱮ ᱠᱷᱚᱡ ᱜᱮ ᱠᱤᱪᱷᱤ ᱠᱤᱪᱷᱤ ᱵᱚᱱ ᱫᱚᱦᱚ ᱞᱮᱠᱷᱟᱱ ᱟᱵᱚ ᱦᱚᱸ ᱦᱟᱲᱟᱢ ᱚᱠᱛᱚ ᱨᱮ ᱚᱱᱟ ᱠᱟᱹᱢᱤ ᱨᱮ ᱞᱟᱜᱟᱜ ᱛᱟᱵᱚᱱᱟ᱾ ᱛᱚ ᱱᱚᱜᱼᱚᱭ ᱱᱚᱣᱟ ᱥᱤᱥᱴᱮᱢ ᱤᱧ ᱞᱟᱹᱭ ᱥᱚᱫᱚᱨᱮᱜᱼᱟ, ᱢᱟᱱᱮ ᱟᱵᱚ ᱮᱴᱟᱜ ᱯᱷᱤᱞᱰ ᱨᱮᱦᱚᱸ ᱪᱟᱹᱠᱨᱤ ᱞᱮᱠᱟ ᱟᱨᱟᱢ ᱨᱮᱵᱚᱱ ᱛᱟᱦᱮᱸ ᱫᱟᱲᱮᱭᱟᱜᱼᱟ, ᱪᱟᱹᱠᱨᱤ ᱞᱮᱠᱟ ᱯᱩᱭᱥᱟᱹ ᱵᱚᱱ ᱤᱱᱠᱚᱢ ᱫᱟᱲᱮᱭᱟᱜᱼᱟ, ᱢᱮᱱᱠᱷᱟᱱ ᱚᱱᱟ ᱵᱟᱵᱚᱱ ᱠᱚᱨᱟᱣᱮᱫᱼᱟ ᱱᱤᱛᱚᱜ ᱫᱷᱟᱹᱵᱤᱡ ᱦᱚᱸ᱾ ᱪᱮᱫ ᱠᱷᱟᱹᱛᱤᱨ? ᱪᱮᱫ ᱠᱷᱟᱹᱛᱤᱨ ᱱᱤᱛᱚᱜ ᱫᱷᱟᱹᱵᱤᱡ ᱦᱚᱸ ᱮᱡᱩᱠᱮᱴᱮᱰ ᱠᱚᱲᱟ ᱠᱩᱲᱤ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱪᱮᱫᱟᱜ ᱩᱱᱟᱹᱜ ᱯᱮ ᱵᱟᱫᱽᱫᱷᱚᱭᱮᱫ ᱠᱚᱣᱟ? ᱪᱮᱫᱟᱜ ᱯᱮ ᱢᱟᱱᱮ ᱤᱱᱥᱟᱞᱴᱮᱫ ᱠᱚᱣᱟ? ᱭᱟ ᱟᱢ ᱫᱚ ᱵᱟᱢ ᱪᱟᱹᱠᱨᱤᱭᱟ, ᱭᱟ ᱟᱢ ᱫᱚ ᱵᱟᱢ ᱜᱟᱱ ᱞᱮᱜᱼᱟ, ᱭᱟ ᱟᱢ ᱫᱚ ᱦᱟᱸᱰᱮᱢ ᱯᱷᱮᱞ ᱮᱱᱟ, ᱟᱢ ᱫᱚᱢ ᱱᱟᱝᱠᱟ ᱠᱮᱜᱼᱟ, ᱪᱮᱫᱟᱜ ᱵᱟᱢ ᱪᱟᱹᱠᱨᱤᱭᱮᱜᱼᱟ? ᱮᱡᱽ ᱯᱟᱨᱚᱢᱚᱜ ᱠᱟᱱᱟ, ᱯᱷᱚᱨᱢ ᱯᱚᱠᱟᱣ ᱢᱮ᱾ ᱪᱮᱫ ᱠᱷᱟᱹᱛᱤᱨ ᱩᱱᱟᱹᱜ ᱯᱮ ᱤᱱᱥᱟᱞᱴᱮᱫ ᱠᱚᱣᱟ? ᱪᱮᱫᱟᱜ ᱩᱱᱟᱹᱜ ᱢᱟᱭᱤᱱᱰ ᱨᱮ ᱩᱱᱟᱹᱜ, ᱢᱟᱱᱮ ᱩᱱᱟᱹᱜ ᱠᱟᱛᱷᱟ ᱯᱮ ᱨᱚᱲᱟ ᱠᱚ ᱠᱟᱱᱟ? ᱩᱱᱠᱩ ᱵᱟᱫᱽᱫᱷᱚᱜ ᱠᱟᱱᱟ ᱠᱚ, ᱦᱟᱱᱟ ᱱᱟᱣᱟ ᱪᱮᱫ ᱦᱚᱸ ᱵᱟᱠᱚ ᱰᱤᱥᱤᱥᱚᱱ ᱫᱟᱲᱮᱭᱟᱜ ᱠᱟᱱᱟ, ᱪᱮᱫ ᱠᱚ ᱛᱟᱨ ᱠᱚ ᱪᱤᱠᱟᱹᱭᱮᱫᱼᱟ, ᱚᱱᱠᱟ ᱠᱟᱛᱷᱟ᱾ ᱚᱱᱟ ᱠᱷᱟᱹᱛᱤᱨ ᱩᱱᱤ ᱯᱮ ᱢᱮᱱ ᱫᱟᱲᱮᱭᱟᱭᱟ, ᱭᱟ ᱱᱚᱝᱠᱟ ᱱᱚᱝᱠᱟ ᱠᱟᱛᱷᱟ, ᱱᱮᱛᱟᱨ ᱢᱟ ᱱᱚᱝᱠᱟ ᱫᱩᱱᱤᱭᱟᱹ ᱨᱮᱢᱟ ᱱᱚᱜᱼᱚ ᱱᱚᱝᱠᱟ ᱯᱳᱥᱴ ᱠᱚᱢ ᱠᱚ ᱚᱰᱚᱠᱚᱜ ᱠᱟᱱᱟ, ᱟᱨ ᱟᱯᱮ ᱴᱷᱮᱡ ᱦᱚᱸ ᱩᱱᱟᱹᱜ ᱯᱩᱭᱥᱟᱹ ᱯᱚᱛᱨᱚ ᱵᱟᱹᱱᱩᱜᱼᱟ, ᱯᱩᱭᱥᱟᱹ ᱯᱚᱛᱨᱚ ᱦᱚᱸ ᱠᱚᱨᱟᱯᱥᱚᱱ ᱦᱚᱸ ᱟᱹᱰᱤ ᱜᱟᱱ ᱪᱟᱹᱞᱩ ᱟᱠᱟᱱᱟ, ᱱᱟᱣᱟ ᱫᱷᱚᱱᱫᱟ ᱛᱟᱱᱟᱜ ᱵᱟᱯᱮ ᱧᱮᱞᱮᱜᱼᱟ ᱠᱤ ᱦᱟᱱᱟ ᱫᱷᱚᱱᱫᱟ ᱛᱟᱱᱟᱜ ᱵᱟᱯᱮ ᱧᱮᱞᱮᱜᱼᱟ? ᱱᱚᱜᱼᱚ ᱱᱚᱝᱠᱟ ᱮᱰᱵᱷᱟᱭᱤᱥ ᱫᱚ ᱴᱷᱤᱠ ᱜᱮᱭᱟ᱾ ᱪᱮᱫᱟᱜ ᱵᱟᱢ ᱪᱟᱹᱠᱨᱤᱭᱮᱜᱼᱟ, ᱚᱞ ᱨᱮ ᱵᱟᱢ ᱜᱟᱱ ᱠᱟᱜᱼᱟ ᱥᱮ ᱪᱮᱫ? ᱱᱚᱜᱼᱚ ᱱᱚᱝᱠᱟᱱ ᱠᱟᱛᱷᱟ ᱫᱚ ᱵᱟᱭ ᱴᱷᱤᱠ ᱠᱟᱱᱟ᱾ ᱛᱚ ᱱᱚᱜᱼᱚ ᱱᱚᱣᱟ ᱠᱟᱛᱷᱟ ᱜᱮ ᱟᱹᱰᱤ ᱫᱤᱱ ᱠᱷᱚᱡ ᱞᱟᱹᱭ ᱥᱟᱱᱟᱧ ᱠᱟᱱ ᱛᱟᱦᱮᱸᱫ᱾ ᱤᱧ ᱦᱚᱸ ᱱᱮᱛᱟᱨ ᱫᱷᱟᱹᱵᱤᱡ ᱦᱚᱸ ᱤᱭᱩᱴᱩᱵᱽ ᱨᱮ, ᱱᱚᱜᱼᱚᱭ ᱤᱭᱩᱴᱩᱵᱽ ᱨᱮ ᱤᱧ ᱵᱷᱟᱹᱜᱤ ᱯᱩᱭᱥᱟᱹᱧ ᱤᱱᱠᱚᱢᱮᱜᱼᱟ ᱠᱤ, ᱢᱟᱱᱮ ᱢᱮᱱᱮᱡᱽᱢᱮᱱᱴᱚᱜ ᱠᱟᱹᱱᱟᱹᱧ, ᱪᱚᱲᱟᱜ ᱠᱟᱱᱟ, ᱯᱷᱮᱢᱤᱞᱤ ᱪᱚᱲᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱮᱱᱛᱮ ᱨᱮᱦᱚᱸ ᱦᱚᱲ ᱱᱤᱛᱚᱜ ᱦᱚᱸ ᱪᱟᱹᱠᱨᱤ ᱠᱟᱛᱷᱟ ᱠᱚ ᱢᱤᱛᱟᱹᱧᱟ, ᱭᱟ ᱪᱮᱫᱟᱜ ᱵᱟᱢ ᱪᱟᱹᱠᱨᱤᱭᱮᱜᱼᱟ, ᱪᱮᱫ ᱠᱷᱟᱹᱛᱤᱨ ᱯᱷᱳᱱ ᱵᱟᱢ ᱯᱚᱠᱟᱭᱮᱜᱼᱟ, ᱪᱮᱫ ᱠᱷᱟᱹᱛᱤᱨ ᱱᱟᱝᱠᱟᱭᱮᱜ ᱟᱢ, ᱪᱟᱹᱠᱨᱤᱭ ᱢᱮ, ᱤᱭᱟᱹᱭ ᱢᱮ, ᱛᱚᱥᱩᱠ ᱢᱮ, ᱦᱟᱱᱟᱭ ᱢᱮ, ᱱᱟᱣᱟᱭ ᱢᱮ᱾ ᱮᱱᱛᱮ ᱨᱮᱦᱚᱸ ᱵᱤᱡᱽᱱᱮᱥ ᱠᱟᱛᱷᱟ ᱜᱮ ᱚᱠᱚᱭ ᱦᱚᱸ ᱵᱟᱠᱚ ᱞᱟᱹᱭᱟ, ᱛᱮᱦᱮᱧ ᱫᱷᱟᱹᱵᱤᱡ ᱜᱮ ᱵᱟᱠᱚ ᱢᱮᱱ ᱠᱟᱣᱫᱤᱧᱟ᱾ ᱱᱚᱜᱼᱚᱭ ᱱᱚᱣᱟ ᱦᱩᱭᱩᱜ ᱠᱟᱱᱟ ᱟᱹᱰᱤ ᱢᱟᱨᱟᱝ ᱵᱷᱩᱞ ᱟᱵᱚᱣᱟᱜ᱾ ᱚᱱᱟ ᱠᱷᱟᱹᱛᱤᱨ ᱯᱳᱥᱴ ᱠᱟᱛᱷᱟ ᱩᱭᱦᱟᱹᱨ ᱛᱟᱵᱚᱱ ᱯᱮ᱾ ᱟᱹᱰᱤᱜᱟᱱ ᱞᱟᱠᱷ ᱞᱟᱠᱷ ᱦᱚᱲ ᱦᱮᱱᱟᱜ ᱵᱚᱱᱟ, ᱯᱳᱥᱴ ᱠᱟᱹᱴᱤᱡ ᱛᱟᱞᱟᱝ ᱜᱮᱭᱟ, ᱚᱱᱟ ᱯᱟᱹᱪᱷᱞᱟᱹ ᱨᱮ ᱡᱩᱫᱤ ᱟᱵᱚᱣᱟᱜ ᱡᱤᱵᱚᱱ ᱵᱚᱱ ᱵᱚᱨᱵᱟᱫ ᱜᱚᱫ ᱠᱟᱜᱼᱟ, ᱵᱮᱠᱚᱯ ᱯᱞᱟᱱ ᱡᱩᱫᱤ ᱵᱟᱵᱚᱱ ᱫᱚᱦᱚᱭᱟ, ᱢᱮᱱ ᱩᱫᱽᱫᱮᱥᱥᱚ ᱫᱚ ᱤᱧᱟᱹᱜ ᱞᱟᱹᱭ ᱫᱚ ᱵᱮᱠᱚᱯ ᱯᱞᱟᱱ ᱵᱚᱱ ᱫᱚᱦᱚᱭ ᱢᱟ᱾ ᱱᱟᱣᱟ ᱛᱮ ᱡᱩᱫᱤ ᱦᱟᱸᱜ ᱵᱟᱹᱧ ᱧᱟᱢᱮᱜᱼᱟ ᱥᱟᱠᱥᱮᱥ, ᱱᱟᱣᱟ ᱨᱤᱧ ᱫᱚᱱ ᱜᱚᱫ ᱠᱟᱜ ᱢᱟ, ᱱᱟᱣᱟ ᱛᱮ ᱥᱟᱠᱥᱮᱥ ᱧᱟᱢ ᱞᱟᱹᱠᱛᱤ ᱱᱤᱦᱟᱹᱛᱤ᱾ ᱚᱱᱟ ᱠᱷᱟᱹᱛᱤᱨ ᱵᱮᱠᱚᱯ ᱯᱞᱟᱱ ᱵᱚᱱ ᱫᱚᱦᱚᱭ ᱢᱟ᱾ ᱱᱟᱣᱟ ᱛᱮ ᱡᱩᱫᱤᱧ ᱥᱟᱠᱥᱮᱥᱚᱜᱼᱟ ᱵᱮᱥ, ᱡᱩᱫᱤ ᱵᱟᱹᱧ ᱥᱟᱠᱥᱮᱥᱚᱜᱼᱟ ᱟᱨ ᱪᱮᱫ ᱤᱧ ᱪᱤᱠᱟᱹᱭᱟ? ᱱᱚᱜᱼᱚ ᱱᱟ ᱵᱮᱠᱚᱯ ᱯᱞᱟᱱ ᱱᱤᱦᱟᱹᱛᱤ ᱫᱚᱦᱚ ᱞᱟᱹᱠᱛᱤ᱾ ᱟᱨ ᱢᱟᱭᱤᱱᱰ ᱨᱮ ᱟᱞᱚᱵᱚᱱ ᱥᱮᱴ ᱛᱟᱵᱚᱱᱟ ᱡᱮ ᱱᱚᱣᱟ ᱛᱮᱜᱮ ᱦᱟᱸᱜ ᱤᱧᱟᱹᱜ ᱡᱤᱵᱚᱱ ᱫᱚ ᱠᱚᱴᱟᱜᱼᱟ᱾ ᱛᱤᱱᱨᱮ ᱚᱠᱟ ᱚᱠᱛᱚ ᱨᱮ ᱪᱮᱫ ᱮᱴᱠᱮᱴᱚᱬᱮ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱮᱴᱟᱜ ᱫᱷᱟᱸᱫᱟ ᱦᱚᱸ ᱧᱮᱞ ᱞᱟᱹᱠᱛᱤ ᱠᱟᱱᱟ᱾ ᱟᱨ ᱪᱤᱠᱟᱹᱛᱮ ᱪᱟᱹᱠᱨᱤ ᱠᱷᱚᱡ ᱢᱮᱠᱥᱤᱢᱟᱢ, ᱡᱩᱫᱤ ᱪᱟᱹᱠᱨᱤ ᱵᱟᱵᱚᱱ ᱠᱚᱨᱟᱣᱟ, ᱢᱮᱠᱥᱤᱢᱟᱢ ᱯᱩᱭᱥᱟᱹ ᱡᱮᱱᱟᱨᱮᱴ ᱫᱟᱲᱮᱭᱟᱜᱼᱟ, ᱯᱩᱭᱥᱟᱹ ᱤᱱᱠᱚᱢ ᱦᱩᱭ ᱫᱟᱲᱮᱭᱟᱜᱼᱟ, ᱚᱱᱟ ᱵᱟᱠᱷᱨᱟ ᱟᱵᱚ ᱦᱚᱨ ᱰᱟᱦᱟᱨ ᱵᱚᱱ ᱧᱮᱞ ᱢᱟ᱾ ᱚᱱᱮ ᱚᱱᱟ ᱠᱟᱛᱷᱟ ᱜᱮ ᱞᱟᱹᱭ ᱥᱚᱫᱚᱨ ᱥᱟᱱᱟᱧ ᱠᱟᱱ ᱛᱟᱦᱮᱸᱫ, ᱚᱱᱟᱧ ᱞᱟᱹᱭ ᱥᱚᱫᱚᱨ ᱠᱮᱜᱼᱟ᱾ ᱟᱨ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱟᱵᱚ ᱡᱟᱦᱟᱸᱭ ᱦᱚᱲ ᱠᱚ, ᱮᱡᱩᱠᱮᱴᱮᱰ ᱦᱚᱲ ᱠᱚ, ᱪᱟᱹᱠᱨᱤ ᱦᱚᱲ ᱠᱚ, ᱟᱵᱚ ᱡᱟᱦᱟᱸᱭ ᱠᱚ ᱵᱟᱠᱚ ᱪᱟᱹᱠᱨᱤ ᱠᱟᱜᱼᱟ, ᱩᱱᱠᱩ ᱠᱚᱵᱚᱱ ᱧᱟᱢᱮᱫ ᱠᱚᱣᱟ, ᱱᱚᱝᱠᱟᱱ ᱠᱟᱛᱷᱟ ᱫᱚ ᱟᱞᱚᱯᱮ ᱢᱮᱛᱟ ᱠᱚ ᱛᱟᱵᱚᱱᱟ ᱡᱮ ᱪᱮᱫᱟᱜ ᱵᱟᱢ ᱪᱟᱹᱠᱨᱤ ᱞᱮᱜᱼᱟ᱾ ᱱᱚᱣᱟ ᱠᱟᱛᱷᱟ ᱟᱹᱰᱤ ᱦᱟᱹᱥᱩᱣᱟ, ᱟᱹᱰᱤ ᱦᱟᱹᱥᱩᱣᱟ᱾ ᱱᱚᱣᱟ ᱠᱟᱛᱷᱟ ᱫᱚ ᱟᱞᱚᱯᱮ ᱢᱮᱛᱟ ᱠᱚ ᱛᱟᱵᱚᱱᱟ, ᱵᱷᱟᱹᱜᱤ ᱧᱚᱜ ᱟᱭᱰᱤᱭᱟ ᱮᱢᱟ ᱠᱚᱯᱮ, ᱟᱨᱦᱚᱸ ᱱᱚᱣᱟ ᱫᱚ ᱠᱟᱹᱢᱤ ᱨᱮ ᱞᱟᱜᱟᱜᱼᱟ᱾ ᱛᱚ ᱱᱚᱜᱼᱚ ᱱᱚᱝᱠᱟ ᱠᱟᱛᱷᱟ, ᱱᱚᱣᱟ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱢᱟ ᱮᱱᱠᱷᱟᱱ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾